ᱢᱤᱫᱴᱟᱝ ᱡᱟᱹᱛᱤ ᱴᱷᱮᱱ ᱞᱤᱯᱤ ᱫᱚ ᱢᱤᱫᱴᱟᱝ ᱫᱷᱚᱨᱚᱢ ᱨᱮᱱᱟᱜ ᱯᱚᱵᱤᱛᱨᱚ ᱴᱷᱟᱶ ᱞᱮᱠᱟ ᱠᱚ ᱢᱚᱱᱮᱭᱟ᱾ ᱡᱮᱞᱮᱠᱟ ᱟᱵᱚ ᱵᱚ ᱵᱟᱰᱟᱭᱟ, ᱱᱩᱠᱩ ᱯᱟᱧᱡᱟᱵᱤ ᱠᱚ ᱟᱠᱚᱣᱟᱜ ᱡᱟᱦᱟᱸ ᱞᱤᱯᱤ ᱢᱮᱱᱟᱜ ᱛᱟᱠᱚᱣᱟ ᱜᱩᱨᱩᱢᱩᱠᱷᱤ, ᱯᱚᱵᱤᱛᱨᱚ ᱢᱮᱱᱛᱮ ᱠᱚ ᱢᱚᱱᱮᱭᱟ᱾ ᱟᱵᱟᱨ ᱤᱥᱞᱟᱢ ᱫᱷᱚᱨᱚᱢ ᱨᱮᱱ ᱦᱚᱲ, ᱩᱱᱠᱩᱣᱟᱜ ᱡᱟᱦᱟᱸ ᱫᱷᱚᱨᱚᱢ ᱯᱩᱛᱷᱤ ᱠᱚ ᱢᱮᱱᱟᱜᱼᱟ, ᱡᱟᱦᱟᱸ ᱞᱤᱯᱤ ᱛᱮ ᱢᱮᱱᱟᱜᱼᱟ, ᱚᱱᱟ ᱦᱚᱸ ᱠᱤᱱᱛᱩ ᱩᱱᱠᱩ ᱫᱚ ᱯᱚᱵᱤᱛᱨᱚ ᱢᱮᱱᱛᱮ ᱠᱚ ᱢᱮᱱᱟ᱾ ᱟᱵᱚ ᱦᱚᱸ ᱛᱮᱦᱮᱧ ᱥᱟᱱᱛᱟᱲᱤ ᱯᱟᱹᱨᱥᱤ ᱞᱟᱹᱜᱤᱫ ᱫᱚ ᱚᱞᱪᱤᱠᱤ ᱫᱚ ᱢᱤᱫᱴᱮᱱ ᱯᱚᱵᱤᱛᱨᱚ ᱢᱮᱱᱛᱮ ᱵᱚᱱ ᱢᱚᱱᱮ ᱢᱟ᱾ ᱥᱮᱬᱟᱭᱟᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱡᱟᱦᱟᱱ ᱞᱟᱲᱟᱣᱱᱟ ᱜᱮ ᱢᱤᱫᱴᱟᱝ ᱨᱟᱡᱽᱟᱹᱨᱤ ᱨᱮᱱᱟᱜ ᱢᱤᱫᱴᱟᱝ ᱚᱨᱥᱚᱝ ᱡᱩᱫᱤ ᱵᱟᱝ ᱛᱟᱦᱮᱱᱟ, ᱚᱱᱟ ᱞᱟᱲᱟᱣᱱᱟ ᱫᱚ ᱵᱟᱝ ᱞᱟᱦᱟᱜᱼᱟ᱾ ᱛᱚ ᱚᱱᱟ ᱞᱮᱠᱟᱛᱮ ᱟᱵᱚ ᱵᱚᱱ ᱵᱟᱰᱟᱭᱟ, ᱡᱷᱟᱲᱠᱷᱚᱸᱰ ᱢᱩᱠᱛᱤ ᱢᱳᱨᱪᱟ ᱦᱚᱸ 1972 ᱨᱮ ᱵᱮᱨᱮᱫ ᱞᱮᱱᱟ᱾ Welcome back to Santhali Thought. ᱥᱟᱵᱟ ᱯᱚᱱᱰᱤᱛ ᱨᱚᱜᱷᱩᱱᱟᱛᱷ ᱢᱩᱨᱢᱩ ᱟᱵᱚ ᱡᱟᱦᱟᱸᱭ ᱚᱞᱪᱤᱠᱤ ᱥᱚᱫᱚᱨ ᱦᱚᱴᱚ ᱟᱠᱟᱫ ᱵᱚᱱᱟ, ᱯᱚᱱᱰᱤᱛ ᱨᱚᱜᱷᱩᱱᱟᱛᱷ ᱢᱩᱨᱢᱩ ᱚᱱᱟ ᱥᱟᱞ ᱨᱮᱜᱮ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱚᱞᱪᱤᱠᱤ ᱛᱮᱭᱟᱨ ᱠᱮᱫᱟ, ᱚᱱᱟ ᱫᱚ 1925᱾ ᱢᱤᱥᱚᱱᱟᱨᱤ ᱠᱚ ᱟᱵᱚ ᱥᱟᱱᱛᱟᱲᱤ ᱯᱟᱹᱨᱥᱤ ᱛᱮ ᱡᱚᱠᱷᱚᱱ ᱚᱞᱚᱜ ᱯᱟᱲᱦᱟᱜ ᱵᱚᱱ ᱧᱮᱞᱟ, ᱢᱤᱥᱚᱱᱟᱨᱤ ᱠᱚ ᱚᱱᱟ ᱥᱟᱞ ᱨᱮᱜᱮ ᱯᱚᱪᱷᱤᱢ ᱵᱟᱝᱞᱟ ᱨᱮᱱᱟᱜ ᱡᱟᱦᱟᱸ ᱢᱮᱫᱽᱱᱤᱯᱩᱨ ᱡᱮᱞᱟ, ᱚᱱᱟ ᱵᱷᱤᱢᱯᱩᱨ ᱢᱤᱥᱚᱱᱟᱨᱤ ᱦᱟᱭ ᱥᱠᱩᱞ ᱨᱮ ᱠᱞᱟᱥ 7 ᱠᱷᱚᱱ ᱥᱟᱱᱛᱟᱲᱤ ᱯᱟᱹᱨᱥᱤ ᱨᱮᱱᱟᱜ ᱚᱞ ᱯᱚᱲᱦᱚᱱ ᱮᱛᱚᱦᱚᱵ ᱞᱮᱱᱟ᱾ ᱚᱱᱟ ᱥᱠᱩᱞ ᱫᱚ ᱟᱵᱟᱥᱤᱠ ᱛᱟᱦᱮᱸ ᱠᱟᱱᱟ, ᱥᱟᱱᱟᱢ ᱠᱚᱜᱮ ᱵᱚᱱ ᱵᱟᱰᱟᱭᱟ ᱠᱚᱢ ᱵᱮᱥᱤ᱾ ᱚᱱᱟ ᱟᱵᱟᱥᱤᱠ ᱥᱠᱩᱞ ᱨᱮ ᱟᱵᱚ ᱯᱚᱪᱷᱤᱢ ᱵᱟᱝᱞᱟ ᱨᱮᱱ ᱟᱭᱢᱟ ᱡᱮᱞᱟ ᱠᱷᱚᱱ ᱥᱩᱢᱩᱝ ᱫᱚ ᱵᱟᱝᱟ, ᱟᱵᱚ ᱮᱴᱟᱜ ᱮᱴᱟᱜ ᱯᱚᱱᱚᱛ ᱠᱷᱚᱱ ᱦᱚᱸ ᱚᱸᱰᱮ ᱪᱟᱞᱟᱣ ᱠᱟᱛᱮ ᱚᱱᱟ ᱢᱤᱥᱚᱱᱟᱨᱤ ᱠᱚᱣᱟᱜ ᱥᱠᱩᱞ ᱨᱮᱠᱚ ᱯᱟᱲᱦᱟᱜ ᱠᱟᱱ ᱛᱟᱦᱮᱸᱫ᱾ ᱛᱚ ᱡᱟᱥᱴ ᱤᱧ ᱮᱦᱚᱵ ᱟᱠᱟᱫᱟ᱾ ᱛᱚ ᱱᱚᱣᱟ ᱞᱮᱠᱟᱛᱮ ᱱᱚᱣᱟ ᱠᱟᱹᱴᱤᱡ ᱵᱟᱰᱟᱭ ᱦᱚᱸ ᱞᱟᱹᱠᱛᱤ ᱢᱮᱱᱟᱜ ᱛᱟᱵᱚᱱᱟ ᱱᱟᱜᱟᱢ᱾ ᱟᱫᱚ ᱱᱚᱣᱟ ᱫᱚ ᱢᱤᱫᱴᱟᱝ ᱞᱟᱲᱟᱣᱱᱟ ᱠᱟᱱ ᱛᱟᱵᱚᱱᱟ᱾ 2025 ᱱᱚᱣᱟ ᱢᱤᱫᱴᱟᱝ ᱞᱟᱲᱟᱣᱱᱟ ᱠᱟᱱᱟ᱾ ᱟᱨ ᱚᱱᱟ ᱞᱟᱲᱟᱣᱱᱟ ᱫᱤᱥᱟᱹ ᱛᱮᱜᱮ ᱟᱵᱚ ᱵᱚᱱ ᱫᱤᱥᱟᱹ ᱧᱟᱢᱟ ᱡᱮ ᱡᱮᱢᱚᱱ 1855, ᱢᱟᱱᱮ 1855 ᱥᱟᱞ ᱡᱚᱠᱷᱚᱱ ᱜᱮᱵᱚᱱ ᱞᱟᱹᱭᱟ, ᱱᱚᱣᱟ ᱫᱚ ᱢᱤᱫᱴᱟᱝ ᱥᱟᱱᱛᱟᱲ ᱦᱩᱞ ᱨᱮᱱᱟᱜ ᱠᱟᱛᱷᱟ ᱩᱭᱦᱟᱹᱨ ᱦᱤᱡᱩᱜᱼᱟ᱾ ᱴᱷᱤᱠ ᱚᱱᱠᱟᱜᱮ 1900 ᱥᱟᱞ ᱨᱮᱦᱚᱸ ᱟᱵᱚ ᱵᱤᱨᱥᱟ ᱢᱩᱱᱰᱟᱣᱟᱜ ᱞᱟᱲᱟᱣᱱᱟ ᱠᱟᱛᱷᱟ, ᱱᱚᱣᱟ ᱫᱚ ᱢᱤᱫᱴᱟᱝ ᱞᱟᱲᱟᱣᱱᱟ ᱠᱟᱱ ᱛᱟᱵᱚᱱᱟ᱾ ᱟᱨ ᱚᱱᱠᱟᱜᱮ ᱥᱮᱪᱮᱫ ᱦᱚᱨᱟ ᱨᱮᱦᱚᱸ ᱟᱵᱚ ᱵᱚᱱ ᱧᱮᱞ ᱧᱟᱢᱟ ᱡᱮ 1950 ᱨᱮ, ᱱᱚᱣᱟ ᱫᱚ ᱱᱤᱛ ᱨᱮᱱᱟᱜ ᱚᱠᱛᱚ ᱨᱮ ᱢᱤᱫᱴᱟᱝ ᱞᱟᱲᱟᱣᱱᱟ ᱮᱭ ᱠᱟᱨᱚᱱᱤᱧ ᱞᱟᱹᱭᱟ ᱡᱮ ᱠᱚᱱᱥᱴᱤᱴᱤᱭᱩᱥᱚᱱ ᱡᱟᱦᱟᱸ ᱨᱟᱭᱤᱴ ᱢᱮᱱᱟᱜᱼᱟ, ᱡᱟᱦᱟᱸ ST ᱢᱮᱱᱛᱮ ᱵᱚᱱ ᱞᱮᱠᱷᱟᱜ ᱠᱟᱱᱟ, ᱚᱱᱟ ᱦᱚᱸ ᱠᱤᱱᱛᱩ 1950 ᱥᱟᱞ ᱨᱮᱱᱟᱜ ᱢᱤᱫᱴᱟᱝ ᱞᱟᱲᱟᱣᱱᱟ ᱠᱟᱱᱟ᱾ ᱛᱚ ᱚᱱᱠᱟ ᱠᱟᱛᱮ ᱟᱵᱚ 1961 ᱥᱟᱞ ᱨᱮ ᱡᱩᱫᱤ ᱵᱚᱱ ᱦᱤᱡᱩᱜᱼᱟ, ᱚᱱᱟ ᱦᱚᱸ ᱢᱤᱫᱴᱮᱱ ᱳᱭᱮᱥᱴ ᱵᱮᱝᱜᱚᱞ ᱨᱮᱫᱚ ᱵᱤᱥᱮᱥ ᱠᱟᱭᱛᱮ ᱱᱚᱰᱮ ᱚᱯᱷᱤᱥᱤᱭᱟᱞ ᱞᱮᱝᱜᱩᱭᱮᱡᱽ ᱞᱮᱠᱟᱛᱮ ᱟᱵᱚ ᱵᱚᱱ ᱧᱟᱢ ᱠᱮᱭᱟ᱾ ᱚᱯᱷᱤᱥᱤᱭᱟᱞ ᱞᱮᱝᱜᱩᱭᱮᱡᱽ ᱫᱚ ᱢᱤᱫᱴᱮᱱ ᱮᱠᱴ ᱞᱮᱠᱟᱛᱮ 1961 ᱨᱮᱵᱚᱱ ᱧᱟᱢ ᱠᱮᱭᱟ᱾ ᱛᱚ ᱚᱱᱠᱟᱜᱮ ᱟᱵᱚ ᱥᱟᱱᱛᱟᱲ ᱠᱚ ᱞᱟᱹᱜᱤᱫ ᱳᱭᱮᱥᱴ ᱵᱮᱝᱜᱚᱞ ᱨᱮ ᱟᱥᱮᱠᱟ ᱡᱟᱦᱟᱸ ᱵᱮᱨᱮᱫ ᱮᱱᱟ, ᱚᱱᱟ ᱫᱚ 1966 ᱠᱷᱚᱱᱟᱜ 67᱾ ᱟᱨ ᱡᱟᱦᱟᱱ ᱞᱟᱲᱟᱣᱱᱟ ᱜᱮ ᱢᱤᱫᱴᱟᱝ ᱨᱟᱡᱽᱟᱹᱨᱤ ᱨᱮᱱᱟᱜ ᱢᱤᱫᱴᱟᱝ ᱚᱨᱥᱚᱝ ᱡᱩᱫᱤ ᱵᱟᱝ ᱛᱟᱦᱮᱱᱟ, ᱚᱱᱟ ᱞᱟᱲᱟᱣᱱᱟ ᱫᱚ ᱵᱟᱝ ᱞᱟᱦᱟᱜᱼᱟ᱾ ᱛᱚ ᱚᱱᱟ ᱞᱮᱠᱟᱛᱮ ᱟᱵᱚ ᱵᱚᱱ ᱵᱟᱰᱟᱭᱟ, ᱡᱷᱟᱲᱠᱷᱚᱸᱰ ᱢᱩᱠᱛᱤ ᱢᱳᱨᱪᱟ ᱦᱚᱸ 1972 ᱨᱮ ᱵᱮᱨᱮᱫ ᱞᱮᱱᱟ᱾ ᱟᱨ ᱚᱱᱟ ᱛᱟᱭᱱᱚᱢ ᱛᱟᱭᱱᱚᱢ ᱜᱮ 1975 ᱨᱮ ᱟᱵᱚ ᱟᱭᱢᱟ ᱠᱚᱣᱟᱜ ᱞᱟᱲᱟᱣᱱᱟ ᱛᱮ ᱚᱱᱟ ᱫᱚ ᱚᱞ ᱤᱱᱰᱤᱭᱟ ᱥᱟᱱᱛᱟᱲᱤ, ᱢᱟᱱᱮ ᱨᱮᱰᱤᱭᱳ ᱨᱮ ᱥᱟᱱᱛᱟᱲᱤ, ᱢᱟᱱᱮ ᱟᱠᱷᱲᱟ ᱦᱚᱸ ᱩᱪᱷᱟᱹᱱ ᱥᱟᱹᱨᱤᱭᱮᱱᱟ᱾ ᱟᱨ ᱵᱷᱟᱥᱟ ᱢᱳᱨᱪᱟ ᱦᱚᱸ ᱟᱵᱚ ᱵᱚᱱ ᱵᱮᱨᱮᱫ ᱥᱟᱹᱨᱤ ᱠᱮᱫᱟ᱾ ᱛᱚ ᱱᱚᱜᱼᱚ ᱱᱚᱣᱟ ᱠᱚᱫᱚ ᱟᱵᱚᱣᱟᱜ ᱞᱟᱲᱟᱣᱱᱟ ᱨᱮᱱᱟᱜ ᱢᱤᱫᱴᱮᱱ ᱦᱤᱸᱥ ᱠᱟᱱᱟ ᱥᱮ ᱚᱝᱥᱚ ᱠᱟᱱᱟ᱾ ᱱᱚᱣᱟ ᱠᱚᱫᱚ ᱟᱵᱚ ᱵᱚ ᱫᱤᱥᱟᱹ ᱫᱚᱦᱚ ᱦᱩᱭ ᱟᱵᱚᱱᱟ᱾ ᱚᱱᱠᱟᱜᱮ ᱟᱵᱚ 2000 ᱥᱟᱞ ᱨᱮ ᱡᱩᱫᱤ ᱵᱚᱱ ᱦᱤᱡᱩᱜᱼᱟ, ᱡᱷᱟᱲᱠᱷᱚᱸᱰ ᱯᱚᱱᱚᱛ ᱟᱵᱚ ᱵᱚᱱ ᱧᱟᱢ ᱠᱮᱜᱼᱟ ᱟᱵᱚᱣᱟᱜ ᱞᱟᱲᱟᱣᱱᱟ ᱛᱮᱜᱮ᱾ ᱚᱱᱠᱟᱜᱮ ᱟᱵᱚ ᱥᱮᱪᱮᱫ ᱦᱚᱨᱟ ᱨᱮ 2010 ᱨᱮ ᱥᱮ 2003 ᱨᱮᱱᱟᱜ ᱠᱟᱛᱷᱟ ᱵᱟᱝ ᱫᱤᱥᱟᱹ ᱞᱮᱠᱷᱟᱱ ᱵᱟᱝ ᱜᱟᱱᱚᱜᱼᱟ᱾ ᱛᱟᱨ ᱠᱟᱨᱚᱱ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱥᱟᱱᱛᱟᱲᱤ ᱯᱟᱹᱨᱥᱤ 2003 ᱨᱮ ᱥᱮᱞᱮᱫ ᱮᱱ ᱛᱟᱵᱚᱱᱟ᱾ ᱟᱨ ᱱᱚᱣᱟ ᱫᱚ ᱢᱤᱫᱴᱮᱱ ᱟᱹᱰᱤ ᱢᱟᱨᱟᱝ ᱥᱟᱱᱟᱢ ᱥᱟᱱᱛᱟᱲ ᱠᱚᱣᱟᱜ, ᱡᱮᱜᱮᱛ ᱡᱟᱠᱟᱛ ᱥᱟᱱᱛᱟᱲ ᱠᱚᱣᱟᱜ ᱢᱤᱫᱴᱮᱱ ᱞᱟᱲᱟᱣ ᱨᱮᱱᱟᱜ ᱚᱝᱥᱚ ᱠᱟᱱᱟ᱾ ᱟᱨ ᱚᱱᱟ ᱨᱮᱱᱟᱜ ᱚᱨᱥᱚᱝ ᱛᱮᱜᱮ ᱟᱵᱚ ᱵᱚᱱ ᱧᱮᱞᱟ ᱥᱟᱶᱦᱮᱫ ᱟᱠᱷᱲᱟ ᱨᱮ ᱛᱮᱦᱮᱧ ᱡᱟᱦᱟᱸᱭ ᱚᱱᱚᱞᱤᱭᱟᱹ ᱚᱱᱚᱬᱦᱤᱭᱟᱹ ᱠᱚᱵᱚᱱ ᱥᱟᱨᱦᱟᱣᱮᱫ ᱠᱚᱣᱟ, ᱥᱟᱦᱤᱛᱛᱚ ᱮᱠᱟᱰᱮᱢᱤ ᱮᱣᱟᱨᱰ ᱦᱚᱸ 2005 ᱥᱟᱞ ᱨᱮᱵᱚᱱ ᱧᱟᱢ ᱥᱟᱹᱨᱤ ᱠᱮᱜᱼᱟ᱾ ᱚᱱᱠᱟ ᱠᱚ ᱥᱮᱪᱮᱫ ᱟᱠᱷᱲᱟ ᱨᱮ ᱛᱮᱦᱮᱧ 2010 ᱥᱟᱞ ᱠᱷᱚᱱᱟᱜ 2025 ᱥᱟᱞ ᱨᱮ ᱡᱩᱫᱤ ᱵᱚᱱ ᱧᱮᱞᱟ, ᱡᱟᱦᱟᱸ ᱯᱨᱟᱭᱢᱟᱨᱤ ᱮᱰᱩᱠᱮᱥᱚᱱ ᱠᱷᱚᱱᱟᱜ ᱮᱦᱚᱵ ᱠᱟᱱᱟ 7-8 ᱠᱷᱚᱱᱟᱜ, ᱛᱮᱦᱮᱧ 2025 ᱥᱟᱞ ᱨᱮ ᱥᱟᱱᱛᱟᱲᱤ ᱢᱤᱰᱤᱭᱟᱢ ᱛᱮ ᱯᱚᱪᱷᱤᱢ ᱵᱟᱝᱞᱟ ᱨᱮᱱᱟᱜ ᱟᱭᱢᱟ ᱴᱚᱴᱷᱟ ᱠᱚᱨᱮ ᱡᱟᱦᱟᱸ ᱨᱮᱫᱚ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ ᱚᱞᱪᱤᱠᱤ ᱞᱤᱯᱤ ᱛᱮ, ᱩᱱᱠᱩ ᱯᱟᱹᱴᱷᱩᱣᱟᱹ ᱠᱚ ᱛᱮᱦᱮᱧ MA ᱟᱨ MSc ᱟᱭᱢᱟ ᱤᱭᱩᱱᱤᱵᱷᱟᱨᱥᱤᱴᱤ ᱠᱷᱚᱱᱟᱜ, ᱠᱚᱞᱮᱡᱽ ᱠᱷᱚᱱᱟᱜ ᱠᱚ ᱯᱟᱥ ᱟᱣᱩᱴ ᱮᱱᱟ᱾ ᱛᱚ ᱱᱚᱜᱼᱚ ᱱᱚᱣᱟ ᱫᱚ ᱟᱵᱚᱣᱟᱜ ᱯᱷᱚᱨᱢᱟᱞ ᱮᱰᱩᱠᱮᱥᱚᱱ ᱨᱮᱱᱟᱜ ᱥᱮ ᱢᱤᱫᱴᱟᱝ ᱟᱹᱰᱤ ᱢᱟᱨᱟᱝ ᱚᱞᱪᱤᱠᱤ ᱢᱤᱥᱚᱱ 2025 ᱨᱮᱱᱟᱜ ᱟᱹᱰᱤ ᱢᱟᱨᱟᱝ ᱢᱤᱫᱴᱮᱱ ᱡᱤᱛᱠᱟᱹᱨ ᱜᱮ ᱠᱟᱱᱟ᱾ ᱚᱱᱟᱛᱮ ᱱᱚᱣᱟ ᱠᱟᱛᱷᱟ ᱜᱤᱧ ᱢᱮᱱᱟ, ᱡᱟᱦᱟᱱ ᱯᱟᱹᱨᱥᱤ ᱨᱮᱱᱟᱜ ᱞᱤᱯᱤ ᱫᱚ ᱦᱩᱭᱩᱜ ᱠᱟᱱᱟ ᱚᱱᱟ ᱯᱟᱹᱨᱥᱤ ᱨᱮᱱᱟᱜ ᱦᱟᱹᱛᱭᱟᱹᱨ, ᱟᱨ ᱚᱱᱟ ᱦᱟᱹᱛᱭᱟᱹᱨ ᱨᱮᱱᱟᱜ ᱞᱟᱲᱟᱣᱱᱟ ᱛᱮᱜᱮ ᱚᱱᱟ ᱯᱟᱹᱨᱥᱤ ᱨᱮᱱ ᱦᱚᱲ ᱠᱚ ᱟᱯᱱᱟᱨᱟᱜ ᱠᱟᱹᱨᱫᱷᱟᱹᱱᱤ ᱛᱟᱞᱟᱛᱮ ᱡᱤᱭᱚᱱ ᱨᱮᱱᱟᱜ ᱯᱮᱭᱟ ᱦᱚᱨᱟ, ᱡᱟᱦᱟᱸ ᱫᱚ ᱥᱤᱠᱷᱱᱟᱹᱛ, ᱥᱟᱶᱦᱟᱨ ᱟᱨ ᱛᱟᱦᱮᱱ ᱨᱮᱱᱟᱜ ᱴᱷᱟᱶ, ᱱᱚᱜᱼᱚ ᱱᱚᱣᱟ ᱯᱮᱭᱟ ᱠᱚ ᱞᱟᱦᱟ ᱤᱫᱤᱭᱟ᱾ ᱟᱵᱚ ᱥᱟᱱᱛᱟᱲ ᱦᱚᱸ ᱚᱱᱟ ᱵᱚᱱ ᱞᱟᱦᱟ ᱤᱫᱤᱭᱮᱫᱟ ᱟᱨ ᱞᱟᱦᱟ ᱪᱟᱞᱟᱜ ᱠᱟᱱᱟ ᱵᱚᱱ᱾ ᱟᱨ ᱚᱱᱟ ᱦᱚᱛᱮ ᱛᱮᱜᱮ ᱛᱮᱦᱮᱧ ᱜᱩᱨᱩ ᱜᱚᱢᱠᱮᱭᱟᱜ ᱠᱟᱛᱷᱟ ᱜᱮ ᱵᱟᱨ ᱵᱟᱨ ᱩᱭᱦᱟᱹᱨ ᱦᱤᱡᱩᱜᱼᱟ, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨ ᱛᱮᱭ ᱚᱨ ᱤᱫᱤ ᱵᱚᱱᱟ, ᱚᱞ ᱫᱚᱵᱚᱱ ᱥᱮᱬᱟᱭ ᱜᱮ, ᱡᱟᱹᱛᱤ ᱫᱷᱚᱨᱚᱢ ᱵᱚᱱ ᱛᱤᱸᱜᱩᱭ ᱜᱮ, ᱫᱷᱟᱹᱨᱛᱤ ᱨᱮ ᱦᱚᱲ ᱞᱮᱠᱟ ᱦᱚᱲ ᱵᱚᱱ ᱛᱟᱦᱮᱱᱟ᱾ ᱛᱚ ᱱᱚᱜᱼᱚ ᱱᱚᱣᱟ ᱠᱚᱫᱚ ᱟᱵᱚᱣᱟᱜ ᱢᱤᱢᱤᱫᱴᱮᱱ ᱢᱟᱱᱛᱟᱨ ᱞᱮᱠᱟ ᱛᱮᱦᱮᱧᱟᱜ ᱡᱩᱜᱽ ᱨᱮ ᱟᱵᱚ ᱥᱟᱱᱛᱟᱲ ᱠᱚᱴᱷᱮᱱ ᱢᱚᱱᱮ ᱦᱤᱡᱩᱜᱼᱟ᱾ ᱥᱟᱱᱛᱟᱲᱤ ᱯᱟᱹᱨᱥᱤ ᱛᱮ ᱥᱮ ᱥᱟᱱᱛᱟᱲᱤ ᱯᱟᱹᱨᱥᱤ ᱚᱞᱪᱤᱠᱤ ᱞᱤᱯᱤ ᱛᱮ ᱡᱟᱦᱟᱸ ᱟᱵᱚ ᱢᱤᱥᱚᱱ 2025 ᱵᱚᱱ ᱢᱮᱱᱮᱫ ᱠᱟᱱᱟ, ᱤᱧᱟᱹᱜ ᱩᱭᱦᱟᱹᱨ ᱛᱮ ᱢᱤᱫ ᱵᱟᱨ ᱠᱟᱛᱷᱟ ᱞᱟᱹᱭ ᱠᱟᱛᱮ ᱜᱮ ᱤᱧᱟᱹᱜ ᱠᱟᱛᱷᱟᱧ ᱢᱩᱪᱟᱹᱫᱟ᱾ ᱚᱱᱟ ᱫᱚ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱨᱮ ᱥᱟᱱᱛᱟᱲ ᱠᱚ ᱡᱟᱱᱟᱢ ᱟᱲᱟᱝ ᱛᱮ ᱡᱟᱦᱟᱸ ᱥᱤᱠᱷᱱᱟᱹᱛ, ᱚᱱᱟᱴᱟᱜ ᱫᱚ ᱟᱵᱚ ᱥᱟᱱᱛᱟᱲᱤ ᱯᱟᱹᱨᱥᱤ ᱛᱮ ᱯᱷᱚᱨᱢᱟᱞ ᱮᱰᱩᱠᱮᱥᱚᱱ ᱥᱮ ᱱᱚᱱ ᱯᱷᱚᱨᱢᱟᱞ ᱮᱰᱩᱠᱮᱥᱚᱱ, ᱱᱚᱣᱟ ᱵᱟᱱᱟᱨ ᱛᱮᱜᱮ ᱦᱩᱭ ᱞᱟᱹᱠᱛᱤ ᱢᱮᱱᱟᱜ ᱛᱟᱵᱚᱱᱟ ᱥᱮ ᱱᱤᱛ ᱦᱚᱸ ᱞᱮᱛᱟᱲ ᱤᱫᱤ ᱜᱮ ᱦᱩᱭ ᱟᱵᱚᱱᱟ᱾ ᱫᱚᱥᱟᱨ ᱫᱚ ᱦᱩᱭᱩᱜ ᱠᱟᱱᱟ, ᱢᱤᱫᱴᱟᱝ ᱡᱟᱹᱛᱤ ᱴᱷᱮᱱ ᱞᱤᱯᱤ ᱫᱚ ᱢᱤᱫᱴᱟᱝ ᱫᱷᱚᱨᱚᱢ ᱨᱮᱱᱟᱜ ᱯᱚᱵᱤᱛᱨᱚ ᱴᱷᱟᱶ ᱞᱮᱠᱟ ᱠᱚ ᱢᱚᱱᱮᱭᱟ᱾ ᱡᱮᱞᱮᱠᱟ ᱟᱵᱚ ᱵᱚ ᱵᱟᱰᱟᱭᱟ, ᱱᱩᱠᱩ ᱯᱟᱧᱡᱟᱵᱤ ᱠᱚ ᱟᱠᱚᱣᱟᱜ ᱡᱟᱦᱟᱸ ᱞᱤᱯᱤ ᱢᱮᱱᱟᱜ ᱛᱟᱠᱚᱣᱟ ᱜᱩᱨᱩᱢᱩᱠᱷᱤ, ᱱᱚᱣᱟ ᱦᱚᱸ ᱠᱤᱱᱛᱩ ᱯᱚᱵᱤᱛᱨᱚ ᱢᱮᱱᱛᱮ ᱠᱚ ᱢᱚᱱᱮᱭᱟ᱾ ᱟᱵᱟᱨ ᱟᱵᱚ ᱡᱮᱢᱚᱱ ᱧᱮᱞᱟ, ᱤᱥᱟᱹᱭ ᱥᱮ ᱱᱚᱰᱮ ᱡᱟᱦᱟᱸᱭ ᱤᱥᱞᱟᱢ ᱫᱷᱚᱨᱚᱢ ᱨᱮᱱ ᱦᱚᱲ, ᱩᱱᱠᱩᱣᱟᱜ ᱡᱟᱦᱟᱸ ᱫᱷᱚᱨᱚᱢ ᱯᱩᱛᱷᱤ ᱠᱚ ᱢᱮᱱᱟᱜᱼᱟ, ᱡᱟᱦᱟᱸ ᱞᱤᱯᱤ ᱛᱮ ᱢᱮᱱᱟᱜᱼᱟ, ᱚᱱᱟ ᱦᱚᱸ ᱠᱤᱱᱛᱩ ᱩᱱᱠᱩ ᱫᱚ ᱯᱚᱵᱤᱛᱨᱚ ᱢᱮᱱᱛᱮ ᱠᱚ ᱢᱮᱱᱟ᱾ ᱟᱨ ᱟᱵᱚ ᱦᱚᱸ ᱛᱮᱦᱮᱧ 2025 ᱨᱮ ᱛᱤᱸᱜᱩ ᱠᱟᱛᱮ ᱱᱚᱣᱟ ᱵᱚᱱ ᱢᱚᱱᱮᱭᱟ, ᱮᱴᱟᱜ ᱯᱟᱹᱨᱥᱤ, ᱟᱵᱚᱣᱟᱜ ᱥᱟᱱᱛᱟᱲᱤ ᱯᱟᱹᱨᱥᱤ ᱮᱴᱟᱜ ᱞᱤᱯᱤ ᱛᱮ ᱵᱟᱝ ᱪᱟᱨᱪᱟ ᱠᱟᱛᱮ ᱥᱟᱱᱛᱟᱲᱤ ᱯᱟᱹᱨᱥᱤ ᱞᱟᱹᱜᱤᱫ ᱫᱚ ᱚᱞᱪᱤᱠᱤ ᱫᱚ ᱢᱤᱫᱴᱮᱱ ᱯᱚᱵᱤᱛᱨᱚ ᱢᱮᱱᱛᱮ ᱵᱚᱱ ᱢᱚᱱᱮᱭᱟ᱾ ᱟᱨ ᱱᱚᱣᱟ ᱵᱚᱱ ᱢᱚᱱᱮ ᱢᱟ, ᱱᱚᱜᱼᱚ ᱱᱚᱣᱟ ᱟᱵᱚ ᱞᱟᱹᱠᱛᱤ ᱢᱮᱱᱟᱜ ᱛᱟᱵᱚᱱᱟ ᱛᱮᱦᱮᱧᱟᱜ ᱡᱩᱜᱽ᱾ ᱟᱵᱚ ᱥᱟᱱᱛᱟᱲ ᱠᱚ ᱯᱟᱹᱨᱥᱤ ᱞᱮᱠᱟᱛᱮ ᱡᱟᱦᱟᱸ ᱵᱚᱱ ᱦᱟᱹᱴᱤᱧ ᱟᱠᱟᱱ, ᱱᱚᱜᱼᱚᱭ ᱡᱮᱢᱚᱱ ᱩᱲᱤᱥᱥᱟ ᱨᱮ ᱩᱲᱤᱭᱟ ᱛᱮ, ᱥᱮ ᱟᱥᱟᱢ ᱨᱮ ᱚᱥᱚᱢᱤᱭᱟ ᱛᱮ, ᱵᱮᱝᱜᱚᱞ ᱨᱮ ᱵᱟᱝᱞᱟ ᱛᱮ, ᱛᱚ ᱱᱚᱜᱼᱚ ᱱᱚᱣᱟ ᱠᱚ ᱞᱟᱹᱜᱤᱫ ᱟᱵᱚᱨᱮᱱ ᱯᱚᱯᱚᱲᱟ ᱠᱚ, ᱟᱵᱚᱨᱮᱱ ᱜᱤᱫᱽᱨᱟᱹ ᱯᱤᱫᱽᱨᱟᱹ ᱠᱚᱫᱚ ᱴᱷᱮᱱ ᱥᱮᱴᱮᱨ ᱞᱟᱹᱜᱤᱫ ᱫᱚ ᱟᱵᱚ ᱯᱩᱱᱭᱟ ᱯᱟᱹᱨᱥᱤ ᱫᱚ ᱮᱠᱟᱞ ᱥᱮᱬᱟ ᱜᱮ ᱦᱩᱭ ᱟᱵᱚᱱᱟ᱾ ᱟᱵᱚ ᱵᱚᱱ ᱵᱟᱰᱟᱭᱟ ᱯᱳᱭᱞᱳ ᱥᱮᱨᱢᱟ, ᱯᱳᱭᱞᱳ ᱯᱟᱹᱨᱥᱤ ᱫᱚ ᱟᱵᱚ ᱥᱟᱱᱛᱟᱲᱤ ᱠᱟᱱ ᱛᱟᱵᱚᱱᱟ᱾ ᱢᱮᱱᱫᱚ ᱥᱩᱫᱷᱩ ᱥᱟᱱᱛᱟᱲᱤ ᱥᱮᱬᱟ ᱞᱮᱠᱷᱟᱱ ᱫᱚ ᱵᱟᱝ ᱜᱟᱱᱚᱜᱼᱟ, ᱥᱟᱱᱛᱟᱲᱤ ᱟᱨ ᱚᱞᱪᱤᱠᱤ ᱞᱤᱯᱤ ᱟᱵᱚ ᱵᱟᱰᱟᱭ ᱦᱩᱭ ᱟᱵᱚᱱᱟ᱾ ᱫᱚᱥᱟᱨ ᱫᱚ ᱦᱩᱭᱩᱜ ᱠᱟᱱᱟ, ᱡᱟᱦᱟᱸ ᱯᱚᱱᱚᱛ ᱨᱮᱜᱮ ᱵᱚᱱ ᱛᱟᱦᱮᱱ, ᱚᱱᱟ ᱯᱚᱱᱚᱛ ᱨᱮᱱᱟᱜ ᱯᱚᱱᱚᱛᱤᱭᱟᱹ ᱯᱟᱹᱨᱥᱤ, ᱢᱮᱱᱠᱷᱟᱱ ᱱᱚᱰᱮ ᱡᱮᱢᱚᱱ ᱵᱟᱝᱞᱟ ᱨᱮᱵᱚᱱ ᱛᱟᱦᱮᱱ ᱠᱟᱱᱟ, ᱵᱟᱝᱞᱟ ᱯᱟᱹᱨᱥᱤ, ᱡᱟᱦᱟᱸ ᱩᱲᱤᱥᱥᱟ ᱨᱮᱫᱚ ᱩᱲᱤᱭᱟ ᱯᱟᱹᱨᱥᱤ, ᱚᱱᱠᱟᱜᱮ ᱟᱥᱟᱢ ᱨᱮ ᱟᱥᱟᱢᱤ ᱯᱟᱹᱨᱥᱤ, ᱱᱚᱣᱟ ᱪᱮᱢᱮᱫ ᱦᱩᱭ ᱟᱵᱚᱱᱟ᱾ ᱟᱨ ᱚᱱᱟ ᱥᱟᱶᱛᱮ ᱤᱝᱨᱮᱡᱤ ᱟᱨ ᱦᱤᱱᱫᱤ, ᱱᱚᱣᱟ ᱯᱩᱱᱭᱟ ᱯᱟᱹᱨᱥᱤ ᱮᱠᱟᱞ ᱪᱮᱫ ᱜᱮ ᱦᱩᱭ ᱟᱵᱚᱱᱟ᱾ ᱛᱮᱥᱟᱨ ᱫᱚ ᱦᱩᱭᱩᱜ ᱠᱟᱱᱟ ᱟᱵᱚᱣᱟᱜ ᱡᱟᱦᱟᱸ ᱞᱤᱴᱤᱞ ᱢᱮᱜᱟᱡᱤᱱ ᱠᱚ, ᱚᱱᱟ ᱞᱤᱴᱤᱞ ᱢᱮᱜᱟᱡᱤᱱ ᱠᱚ ᱟᱯᱱᱟᱨ ᱛᱮ ᱥᱟᱱᱛᱟᱲᱤ ᱯᱟᱹᱨᱥᱤ ᱚᱞᱪᱤᱠᱤ ᱞᱤᱯᱤ ᱛᱮᱜᱮ ᱥᱚᱫᱚᱨ ᱦᱩᱭ ᱟᱵᱚᱱᱟ᱾ ᱟᱨᱦᱚᱸ ᱟᱭᱢᱟ ᱞᱮᱠᱟᱱᱟᱜ ᱥᱟᱡᱮᱥᱚᱱ ᱠᱚ ᱛᱟᱦᱮᱸ ᱠᱟᱱ ᱜᱮᱭᱟ, ᱢᱮᱱᱠᱷᱟᱱ ᱡᱮᱦᱮᱛᱩ ᱚᱠᱛᱚ ᱦᱚᱸ ᱵᱟᱹᱱᱩᱜ ᱛᱟᱵᱚᱱᱟ, ᱚᱱᱟ ᱦᱚᱛᱮᱡ ᱛᱮ ᱤᱧ ᱢᱮᱱᱟ, ᱱᱚᱣᱟ ᱚᱞᱪᱤᱠᱤ ᱢᱤᱥᱚᱱ ᱞᱟᱦᱟ ᱤᱫᱤ ᱞᱟᱹᱜᱤᱫ ᱟᱵᱚᱨᱮᱱ ᱟᱭᱢᱟ ᱜᱟᱶᱛᱟ ᱠᱚᱠᱚ ᱠᱟᱹᱢᱤ ᱠᱟᱱ ᱜᱮᱭᱟ᱾ ᱟᱵᱚ ᱦᱚᱸ ᱟᱛᱳ ᱠᱷᱚᱱᱟᱜ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱟᱯᱱᱟᱨᱟᱜ ᱯᱟᱹᱨᱥᱤ ᱞᱟᱹᱜᱤᱫ, ᱟᱯᱱᱟᱨᱟᱜ ᱪᱤᱠᱤ ᱞᱟᱹᱜᱤᱫ, ᱟᱯᱱᱟᱨᱟᱜ ᱞᱟᱠᱪᱟᱨ ᱫᱚᱦᱚ ᱞᱟᱹᱜᱤᱫ, ᱡᱤᱭᱟᱹᱲ ᱫᱚᱦᱚᱭ ᱞᱟᱹᱜᱤᱫ, ᱚᱱᱟ ᱠᱚᱫᱚ ᱟᱯᱟᱱ ᱟᱹᱯᱤᱱ ᱠᱩᱨᱩᱢᱩᱴᱩ ᱦᱩᱭ ᱟᱵᱚᱱᱟ᱾ ᱟᱨ ᱚᱱᱟ ᱛᱮᱜᱮ ᱟᱵᱚᱨᱮᱱ ᱜᱩᱨᱩ ᱜᱚᱢᱠᱮᱭᱟᱜ ᱠᱟᱛᱷᱟ ᱜᱮ ᱵᱟᱨ ᱵᱟᱨ ᱤᱧ ᱴᱷᱮᱱ ᱫᱚ ᱫᱤᱥᱟᱹ ᱦᱤᱡᱩᱜᱼᱟ, ᱥᱮᱬᱟᱭᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱢᱮᱱᱫᱚ ᱚᱞ ᱜᱮ ᱟᱢᱟᱜ ᱫᱚ ᱩᱯᱨᱩᱢ ᱠᱟᱱ ᱛᱟᱵᱚᱱᱟ᱾ ᱤᱧᱟᱹᱜ ᱯᱟᱹᱛᱭᱟᱹᱣ ᱢᱮᱱᱟᱜᱼᱟ, ᱵᱷᱟᱨᱚᱛ ᱫᱤᱥᱚᱢ ᱨᱮᱭᱟᱜ ᱫᱷᱟᱹᱨᱛᱤ ᱨᱮ ᱱᱚᱣᱟ ᱥᱩᱫᱷᱩ ᱯᱚᱪᱷᱤᱢ ᱵᱟᱝᱞᱟ ᱨᱮ ᱡᱟᱦᱟᱸ ᱥᱟᱱᱛᱟᱲᱤ ᱢᱤᱰᱤᱭᱟᱢ ᱛᱮ ᱥᱮᱪᱮᱫ ᱞᱟᱦᱟ ᱦᱚᱨᱟ ᱥᱮ ᱡᱟᱦᱟᱸ ᱠᱟᱹᱢᱤ ᱦᱚᱨᱟ 2025 ᱤᱫᱤ ᱠᱟᱛᱮ ᱚᱞᱪᱤᱠᱤ ᱢᱤᱥᱚᱱ ᱠᱟᱹᱢᱤ ᱦᱚᱨᱟ ᱥᱟᱵ ᱟᱠᱟᱱᱟ, ᱚᱱᱟ ᱫᱚ ᱮᱴᱟᱜ ᱮᱴᱟᱜ ᱯᱚᱱᱚᱛ ᱥᱟᱶ ᱥᱟᱶᱛᱮ ᱫᱷᱟᱹᱨᱛᱤ ᱡᱟᱠᱟᱛ ᱦᱚᱲ ᱠᱚ ᱱᱚᱣᱟ ᱠᱚ ᱫᱤᱥᱟᱹᱭᱟ᱾ ᱟᱨ ᱜᱩᱨᱩ ᱜᱚᱢᱠᱮᱭᱟᱜ ᱠᱟᱛᱷᱟ ᱞᱮᱠᱟᱛᱮ ᱡᱟᱦᱟᱸ ᱥᱮᱨᱮᱧ, ᱚᱱᱟ ᱥᱮᱨᱮᱧ ᱜᱮᱵᱚᱱ ᱥᱮᱨᱮᱧ ᱦᱟᱹᱴᱤᱧᱟ᱾ ᱛᱟᱞᱟ ᱠᱩᱞᱦᱤ ᱟᱴᱟᱞ ᱵᱟᱦᱟ, ᱦᱚᱲ ᱠᱚ ᱮᱜᱮᱨ ᱨᱮᱦᱚᱸ ᱫᱟᱹᱭᱱᱟ, ᱵᱟᱦᱟ ᱞᱟᱝ ᱜᱚᱫ ᱜᱮ᱾ ᱟᱵᱚ ᱡᱟᱹᱛᱤ ᱨᱮᱱᱟᱜ ᱚᱞ ᱦᱚᱸ ᱨᱤᱞᱟᱹᱢᱟᱞᱟ, ᱦᱚᱲ ᱠᱚ ᱨᱚᱨᱚᱲ ᱨᱮᱦᱚᱸ ᱫᱟᱹᱭᱱᱟ, ᱚᱞ ᱫᱚᱞᱟᱝ ᱪᱮᱫ ᱜᱮ᱾ ᱢᱮᱱᱫᱚ ᱱᱚᱜᱼᱚ ᱱᱚᱝᱠᱟᱱᱟᱜ ᱢᱤᱫᱴᱮᱱ ᱩᱫᱽᱜᱟᱹᱣᱱᱟ, ᱱᱚᱝᱠᱟᱱᱟᱜ ᱢᱤᱫᱴᱮᱱ ᱟᱯᱱᱟᱨ ᱞᱮᱠᱟᱱᱟᱜ ᱢᱤᱫᱴᱮᱱ ᱥᱮᱨᱮᱧ ᱟᱵᱚ ᱥᱟᱱᱟᱢ ᱛᱮᱵᱚᱱ ᱥᱮᱨᱮᱧ ᱦᱟᱹᱴᱤᱧ ᱫᱟᱲᱮᱭᱟᱜᱼᱟ᱾ ᱤᱧ ᱱᱚᱣᱟ ᱯᱟᱹᱛᱭᱟᱹᱣ ᱫᱚᱦᱚ ᱠᱟᱛᱮᱫ ᱜᱮ ᱟᱨᱦᱚᱸ ᱱᱚᱣᱟ ᱢᱚᱧᱪ ᱨᱮᱱ ᱥᱮ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱥᱟᱶᱛᱮ ᱟᱵᱚᱨᱮᱱ ᱱᱚᱰᱮ ᱨᱮᱱ ᱡᱟᱦᱟᱸᱭ ᱜᱟᱹᱠᱷᱩᱲᱤᱭᱟᱹ ᱯᱮᱲᱟ ᱠᱚ ᱢᱮᱱᱟᱜ ᱠᱚ ᱛᱟᱵᱚᱱᱟ, ᱟᱨ ᱤᱧ ᱨᱮᱱ ᱯᱮᱯᱟᱨ ᱯᱟᱯᱟᱲᱦᱟᱣ ᱠᱚ, ᱟᱨ ᱥᱟᱢᱟᱝ ᱨᱮ ᱫᱩᱲᱩᱵ ᱟᱠᱟᱱ ᱚᱱᱚᱞᱤᱭᱟᱹ ᱵᱚᱭᱦᱟ ᱢᱤᱥᱤ ᱠᱚ ᱟᱨ ᱯᱟᱹᱴᱷᱩᱣᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱫᱩᱞᱟᱹᱲ ᱛᱷᱩᱢ ᱟᱨ ᱡᱚᱦᱟᱨ ᱪᱟᱞ ᱠᱟᱛᱮᱫ ᱤᱧᱟᱹᱜ ᱠᱷᱟᱴᱚ ᱢᱟᱪᱷᱟ ᱱᱚᱣᱟ ᱯᱮᱯᱟᱨ ᱯᱟᱲᱦᱟᱣ ᱫᱚ ᱱᱚᱰᱮ ᱜᱤᱧ ᱛᱷᱩᱢ ᱠᱮᱫᱼᱟ᱾ ᱢᱟ ᱥᱟᱱᱟᱢ ᱠᱚ ᱡᱚᱦᱟᱨ᱾ ᱢᱤᱥᱚᱱ ᱚᱞᱪᱤᱠᱤ 2025 ᱱᱚᱣᱟ ᱵᱟᱠᱷᱨᱟᱛᱮ ᱟᱹᱰᱤ ᱫᱟᱢᱟᱱ ᱜᱟᱞᱢᱟᱨᱟᱣ ᱟᱸᱡᱚᱢ ᱠᱟᱱᱟ᱾ ᱟᱫᱚ ᱠᱟᱛᱷᱟ ᱫᱚ ᱠᱟᱱᱟ, ᱢᱟᱱᱮ, ᱚᱞᱪᱤᱠᱤ ᱨᱮᱭᱟᱜ ᱥᱤᱨᱡᱚᱱ 1925 ᱠᱷᱚᱱ ᱛᱮᱦᱮᱧ 2025, 100 ᱥᱮᱨᱢᱟ ᱨᱮᱭᱟᱜ ᱠᱟᱛᱷᱟ᱾ ᱟᱹᱰᱤ ᱢᱟᱨᱟᱝ, ᱟᱭᱢᱟ ᱢᱟᱨᱟᱝ ᱱᱟᱜᱟᱢ ᱠᱟᱱᱟ᱾ ᱛᱮᱦᱮᱧ ᱚᱞᱪᱤᱠᱤ ᱦᱟᱨᱟ ᱵᱩᱨᱩ ᱞᱟᱹᱜᱤᱫ ᱟᱭᱢᱟ ᱟᱸᱫᱳᱲ, ᱟᱭᱢᱟ ᱦᱩᱞᱥᱟᱹᱭ, ᱟᱭᱢᱟ ᱞᱟᱹᱲᱦᱟᱹᱭ ᱦᱩᱭ ᱟᱠᱟᱱᱟ᱾ ᱱᱩᱱ ᱢᱟᱨᱟᱝ ᱱᱟᱜᱟᱢ ᱨᱮᱭᱟᱜ ᱠᱟᱛᱷᱟ ᱱᱩᱱᱟᱹᱜ ᱠᱷᱟᱴᱚ ᱢᱟᱪᱷᱟ ᱚᱠᱛᱚ ᱛᱮ ᱞᱟᱹᱭ ᱯᱩᱨᱟᱹᱣ ᱫᱚ ᱯᱟᱞᱮᱱ ᱟᱹᱰᱤ ᱜᱮ ᱟᱱᱟᱴ ᱜᱮᱭᱟ᱾ ᱮᱱᱦᱚᱸ ᱟᱵᱚᱨᱮᱱ ᱢᱟᱱᱚᱛᱟᱱ ᱯᱟᱸᱪᱩ ᱦᱮᱢᱵᱨᱚᱢ ᱟᱹᱰᱤ ᱠᱩᱨᱩᱢᱩᱴᱩ ᱟᱠᱟᱫᱟ ᱱᱚᱣᱟ ᱵᱟᱠᱷᱨᱟ ᱛᱮ ᱞᱟᱹᱭ ᱠᱟᱛᱮ, ᱚᱱᱟ ᱞᱟᱹᱜᱤᱫ ᱛᱮ ᱟᱭᱢᱟ ᱥᱟᱨᱦᱟᱣ ᱤᱧ ᱪᱟᱞᱟᱭᱟ᱾